ᱟᱯᱮ ᱯᱮ ᱧᱮᱞ ᱫᱟᱲᱮᱭᱟᱜ ᱠᱟᱱᱟ, ᱱᱩᱠᱩ ᱡᱟᱦᱟᱸ ᱠᱚ ᱵᱚᱸᱜᱟ ᱛᱟᱞᱟ ᱟᱠᱟᱱᱟ, ᱱᱩᱠᱩ ᱫᱚ 15 ᱥᱟᱞ ᱢᱟᱲᱟᱝ ᱠᱚ ᱵᱚᱸᱜᱟ ᱛᱟᱞᱟ ᱞᱮᱱᱟ, 15 ᱥᱟᱞ᱾ ᱛᱚ ᱱᱤᱛᱚᱝ ᱱᱩᱠᱩ ᱱᱚᱰᱮ ᱢᱮᱱᱟᱜ ᱠᱚᱣᱟ᱾ ᱛᱚ ᱟᱵᱚᱣᱟᱜ ᱡᱤᱵᱚᱱ ᱨᱮ ᱜᱩᱡᱩᱜ ᱢᱟ ᱱᱟᱦᱟᱜ ᱡᱚᱛᱚ ᱦᱚᱲ ᱜᱮᱵᱚᱱ ᱜᱩᱡᱩᱜ ᱜᱮᱭᱟ, ᱢᱤᱫ ᱫᱤᱱ ᱵᱟᱝ ᱢᱤᱫ ᱫᱤᱱ᱾ ᱵᱟᱴ ᱱᱚᱝᱠᱟ ᱢᱤᱫᱴᱟᱝ ᱡᱤᱱᱤᱥ ᱯᱮ ᱵᱟᱲᱟᱭᱟ, ᱜᱚᱡ ᱠᱟᱛᱮ ᱦᱚᱸ ᱟᱵᱚ, ᱤᱧ ᱦᱩᱭᱮᱱ ᱠᱤᱝᱵᱟ ᱟᱯᱮ ᱯᱮ ᱦᱩᱭᱮᱱ, ᱢᱤᱫ ᱫᱤᱱ ᱵᱟᱝ ᱢᱤᱫ ᱫᱤᱱ ᱱᱚᱣᱟ ᱫᱷᱟᱹᱨᱛᱤ ᱵᱟᱹᱜᱤ ᱠᱟᱛᱮ ᱡᱚᱛᱚ ᱦᱚᱲ ᱵᱚᱱ ᱥᱮᱱᱚᱜ ᱜᱮᱭᱟ, ᱡᱚᱛᱚ ᱦᱚᱲ ᱵᱚᱱ ᱵᱚᱸᱜᱟ ᱛᱟᱞᱟᱜ ᱜᱮᱭᱟ, ᱜᱩᱡᱩᱜ ᱟᱵᱚᱱ᱾ ᱯᱚᱨᱮ ᱟᱵᱚ ᱦᱚᱲ ᱠᱚ ᱛᱚᱯᱟ ᱵᱚᱱᱟ, ᱵᱟᱝᱠᱷᱟᱱ ᱠᱚ ᱨᱟᱯᱟᱜ ᱵᱚᱱᱟ, ᱟᱨ ᱱᱚᱣᱟ ᱫᱷᱟᱹᱨᱛᱤ ᱯᱩᱨᱤ ᱠᱷᱚᱱ ᱟᱵᱚᱣᱟᱜ ᱦᱚᱲᱢᱚ ᱥᱟᱶᱛᱮ, ᱡᱤᱣᱤ ᱥᱟᱶᱛᱮ ᱦᱚᱲᱢᱚ ᱦᱚᱸ ᱱᱚᱣᱟ ᱫᱷᱟᱹᱨᱛᱤ ᱫᱷᱩᱲᱤ ᱨᱮ ᱢᱮᱥᱟᱜᱼᱟ ᱱᱟᱦᱟᱜ᱾ ᱢᱮᱱᱠᱷᱟᱱ ᱱᱚᱝᱠᱟᱱ ᱢᱤᱫᱴᱟᱝ ᱛᱮᱦᱮᱧ ᱡᱟᱭᱜᱟ ᱨᱮ ᱢᱤᱱᱟᱹᱧᱟ, ᱟᱯᱮ ᱞᱟᱹᱭ ᱞᱮᱠᱷᱟᱱ ᱵᱟᱯᱮ ᱯᱟᱹᱛᱭᱟᱹᱜᱼᱟ ᱪᱮ ᱯᱟᱹᱛᱭᱟᱹᱜ ᱟᱯᱮ, ᱢᱮᱱᱠᱷᱟᱱ ᱯᱟᱹᱛᱭᱟᱹᱣ ᱦᱚᱪᱚ ᱯᱮᱭᱟᱹᱧ ᱠᱤ ᱱᱚᱰᱮ ᱫᱚ ᱦᱚᱲ ᱫᱷᱚᱨᱚ ᱠᱚ ᱜᱚᱡ ᱮᱱᱟ, ᱮᱱᱠᱷᱟᱱ ᱫᱚ ᱩᱱᱠᱩ ᱫᱚ ᱜᱚᱡ ᱢᱮᱱᱛᱮ ᱫᱚ ᱵᱟᱠᱚ ᱢᱟᱱᱟᱣ ᱠᱚᱣᱟ, ᱩᱱᱠᱩ ᱫᱚᱠᱚ ᱨᱩᱣᱟᱹᱜ ᱠᱟᱱᱟ ᱢᱮᱱᱛᱮ ᱠᱚ ᱢᱟᱱᱟᱣᱟ᱾ ᱟᱨ ᱩᱱᱠᱩ ᱫᱚ ᱚᱲᱟᱜ ᱨᱮᱜᱮ ᱠᱚ ᱫᱚᱦᱚ ᱠᱚᱣᱟ, ᱢᱤᱫᱴᱟᱝ ᱵᱟᱧᱪᱟᱣ ᱟᱠᱟᱱ ᱦᱚᱲ ᱞᱮᱠᱟᱜᱮ᱾ ᱫᱚᱦᱚ ᱫᱷᱟᱹᱵᱤᱡ ᱢᱟ ᱴᱷᱤᱠ ᱜᱮᱭᱟ, ᱚᱲᱟᱜ ᱨᱮᱠᱚ ᱫᱚᱦᱚ ᱠᱚᱣᱟ, ᱢᱤᱫ ᱫᱤᱱ ᱵᱟᱝᱟ, ᱵᱟᱨ ᱫᱤᱱ ᱵᱟᱝᱟ, ᱢᱤᱫ ᱥᱮᱨᱢᱟ, ᱵᱟᱨ ᱥᱮᱨᱢᱟ, ᱯᱮ ᱥᱮᱨᱢᱟ, 10 ᱵᱚᱪᱷᱚᱨ, 50 ᱵᱚᱪᱷᱚᱨ ᱫᱷᱟᱹᱵᱤᱡ ᱦᱚᱲ ᱠᱚ ᱫᱚᱦᱚ ᱠᱚᱣᱟ᱾ ᱟᱨ ᱟᱠᱚ ᱮᱠᱪᱩᱭᱮᱞᱤ ᱩᱱᱠᱩ ᱡᱚᱢᱟᱜ ᱠᱚ ᱮᱢᱟ ᱠᱚᱣᱟ, ᱯᱮ ᱥᱟᱸᱡ ᱡᱚᱢᱟᱜ ᱠᱚ ᱮᱢᱟ ᱠᱚᱣᱟ, ᱯᱮ ᱥᱟᱸᱡ ᱧᱩᱣᱟᱜ ᱠᱚ ᱮᱢᱟ ᱠᱚᱣᱟ, ᱚᱠᱚᱭ ᱫᱷᱚᱨᱚ ᱦᱟᱺᱰᱤ ᱧᱩᱭᱟ, ᱦᱟᱺᱰᱤ ᱠᱚ ᱮᱢᱟ ᱠᱚᱣᱟ, ᱚᱠᱚᱭ ᱫᱷᱚᱨᱚ ᱯᱟᱹᱨᱣᱟᱹ ᱧᱩᱭᱟ, ᱯᱟᱹᱨᱣᱟᱹ ᱠᱚ ᱮᱢᱟ ᱠᱚᱣᱟ᱾ ᱟᱨ ᱯᱟᱨᱟᱵᱽ ᱯᱩᱱᱟᱹᱭ ᱨᱮ ᱞᱩᱜᱽᱲᱤ ᱦᱚᱸᱠᱚ ᱮᱢᱟ ᱠᱚᱣᱟ, ᱯᱮᱲᱟ ᱯᱩᱨᱵᱩ ᱦᱮᱡ ᱠᱟᱛᱮ ᱟᱠᱚ ᱥᱟᱞᱟᱜ ᱧᱮᱯᱮᱞ ᱠᱟᱛᱮ ᱠᱚ ᱨᱚᱯᱚᱲ ᱦᱚᱸᱠᱚ ᱨᱚᱯᱚᱲᱟ᱾ ᱛᱚ ᱚᱱᱠᱟ ᱜᱮ ᱢᱤᱫᱴᱟᱝ ᱠᱟᱞᱪᱟᱨ ᱟᱹᱰᱤ ᱤᱭᱩᱱᱤᱠ ᱢᱮᱱᱟᱜᱼᱟ᱾ ᱛᱚ ᱟᱯᱮᱭᱟᱜ ᱢᱚᱱᱮ ᱨᱮ ᱢᱤᱫᱴᱟᱝ ᱠᱚᱥᱪᱮᱱ ᱦᱤᱡᱩᱜ ᱠᱟᱱᱟ, ᱩᱱᱟᱹᱜ ᱫᱤᱱ ᱫᱷᱚᱨᱮ ᱜᱚᱡ ᱦᱚᱲᱢᱚ ᱠᱚ ᱫᱚᱦᱚᱭᱮᱫᱼᱟ, ᱮᱱᱠᱷᱟᱱ ᱢᱟ ᱥᱮᱭᱟᱜᱼᱟ ᱱᱤᱦᱟᱹᱛᱤ᱾ ᱮᱠᱪᱩᱭᱮᱞᱤ ᱜᱚᱡ ᱦᱚᱲᱢᱚ ᱫᱚ ᱵᱟᱭ ᱥᱮᱭᱟᱜᱼᱟ᱾ ᱛᱚ ᱪᱮᱫ ᱞᱮᱠᱟᱨᱮ ᱵᱟᱭ ᱥᱮᱭᱟᱜᱼᱟ, ᱪᱮᱫ ᱠᱷᱟᱹᱛᱤᱨ ᱱᱚᱝᱠᱟ ᱠᱟᱞᱪᱟᱨ ᱠᱚ ᱯᱷᱚᱞᱳᱭᱮᱫᱼᱟ, ᱟᱨ ᱜᱚᱡ ᱯᱚᱨᱮ ᱪᱮᱫ ᱛᱟᱠᱚ, ᱪᱮᱫ ᱞᱮᱠᱟ ᱠᱚ ᱫᱚᱦᱚ ᱠᱚᱣᱟ? ᱟᱨ ᱛᱮᱦᱮᱧ ᱡᱟᱦᱟᱸ ᱴᱷᱮᱱᱤᱧ ᱦᱮᱡ ᱟᱠᱟᱱᱟ, ᱚᱸᱰᱮ ᱫᱚ ᱡᱟᱦᱟᱸ ᱞᱮᱠᱟ ᱜᱚᱡ ᱯᱚᱨᱮ ᱢᱤᱫ ᱵᱟᱨ ᱥᱮᱨᱢᱟ ᱯᱚᱨᱮ ᱟᱠᱚᱣᱟᱜ ᱞᱩᱜᱽᱲᱤ ᱠᱚ ᱵᱚᱫᱚᱞᱟᱠᱚ, ᱵᱚᱫᱚᱞ ᱠᱟᱛᱮ ᱱᱟᱣᱟ ᱞᱩᱜᱽᱲᱤ ᱠᱚ ᱦᱚᱨᱚᱜ ᱠᱚᱣᱟ, ᱟᱨᱦᱚᱸ ᱠᱚ ᱵᱟᱭ ᱨᱩᱣᱟᱹᱲ ᱠᱚᱣᱟ ᱚᱲᱟᱜ ᱛᱮ᱾ ᱛᱚ ᱚᱱᱟ ᱧᱮᱞ ᱜᱮ ᱛᱮᱦᱮᱧ ᱱᱟᱦᱟᱜ ᱵᱚᱱ ᱧᱮᱞᱟ ᱪᱮᱫ ᱠᱷᱟᱹᱛᱤᱨ ᱱᱩᱠᱩ ᱚᱱᱠᱟ ᱨᱮ ᱠᱟᱞᱪᱟᱨ ᱠᱚ ᱯᱷᱚᱞᱳᱭᱮᱫᱼᱟ᱾ ᱛᱮᱦᱮᱧᱟᱜ ᱫᱤᱱ ᱨᱮ ᱟᱯᱮ ᱯᱮ ᱵᱟᱲᱟᱭ ᱜᱮᱭᱟ, ᱟᱹᱰᱤ ᱜᱟᱱ ᱡᱟᱭᱜᱟ ᱨᱮ ᱵᱟᱹᱦᱩ ᱠᱤᱢᱤᱱ ᱠᱚ ᱡᱟᱦᱟᱸ ᱵᱟᱵᱟ ᱠᱚᱠᱚ ᱫᱟᱞᱮᱫ ᱠᱚᱣᱟ, ᱛᱚᱞᱮᱫ ᱠᱚᱣᱟ, ᱚᱲᱟᱜ ᱠᱷᱚᱱ ᱠᱚ ᱚᱰᱚᱠ ᱜᱤᱰᱤ ᱠᱟᱠᱚ ᱠᱟᱱᱟ᱾ ᱟᱯᱮ ᱯᱮ ᱩᱭᱦᱟᱹᱨᱟ ᱡᱮ ᱱᱚᱣᱟ ᱫᱚ ᱪᱮᱫ ᱠᱟᱞᱪᱟᱨ ᱠᱟᱱᱟ, ᱜᱚᱡ ᱯᱚᱨᱮ ᱦᱚᱸ ᱚᱲᱟᱜ ᱨᱮᱠᱚ ᱫᱚᱦᱚᱭᱮᱫ ᱠᱚᱣᱟ᱾ ᱤᱧ ᱦᱤᱥᱟᱹᱵ ᱛᱮᱫᱚ ᱟᱹᱰᱤ ᱱᱟᱯᱟᱭ ᱠᱟᱞᱪᱟᱨ ᱠᱟᱱᱟ, ᱪᱮᱫᱟᱜ ᱥᱮ ᱛᱮᱦᱮᱧᱟᱜ ᱫᱤᱱ ᱨᱮ ᱟᱵᱚ ᱚᱱᱛᱮ ᱨᱮᱯᱮ ᱧᱮᱞ ᱠᱷᱟᱱ, ᱢᱟᱱᱮ ᱡᱤᱣᱤᱫ ᱦᱚᱲ, ᱡᱟᱦᱟᱸ ᱡᱤᱣᱤᱫ ᱦᱚᱲ ᱵᱟᱠᱚ ᱥᱮᱵᱟ ᱫᱟᱲᱮᱭᱟᱠᱚ ᱠᱟᱱᱟ, ᱢᱮᱱᱠᱷᱟᱱ ᱱᱚᱰᱮ ᱜᱚᱡ ᱦᱚᱲ ᱠᱚ ᱥᱮᱵᱟᱭᱮᱫ ᱠᱚᱣᱟ᱾ ᱢᱟᱱᱮ ᱜᱚᱡ ᱯᱚᱨᱮ ᱦᱚᱸ ᱦᱚᱲ ᱵᱟᱠᱚ ᱵᱟᱹᱜᱤᱭᱟᱠᱚ ᱠᱟᱱᱟ, ᱟᱠᱚ ᱥᱟᱶ ᱫᱩᱞᱟᱹᱲ ᱥᱟᱹᱜᱟᱹᱭ ᱢᱟᱱᱮ ᱚᱱᱠᱟ ᱢᱮᱱᱟᱜ ᱛᱟᱠᱚᱣᱟ ᱠᱤ ᱟᱠᱚ ᱥᱮᱵᱟᱭᱮᱫ ᱠᱚᱣᱟ ᱠᱚ᱾ ᱛᱚ ᱪᱮᱫ ᱛᱟᱠᱚ ᱠᱟᱞᱪᱟᱨ, ᱮᱱᱰ ᱫᱷᱟᱹᱵᱤᱡ ᱵᱷᱤᱰᱤᱭᱳ ᱧᱮᱞ ᱯᱮ, ᱡᱚᱛᱚᱣᱟᱜ ᱯᱮ ᱴᱷᱤᱠᱟᱹ ᱧᱟᱢᱟ᱾ ᱛᱚ ᱡᱚᱦᱟᱨ ᱜᱮ ᱥᱟᱱᱟᱢ ᱠᱚ, ᱤᱧ ᱜᱮ ᱞᱚᱵᱚ ᱦᱟᱸᱥᱫᱟ, ᱟᱯᱮ ᱡᱚᱛᱚ ᱦᱚᱲ ᱠᱚ, ᱟᱯᱮ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱚ ᱫᱮᱞᱟ ᱵᱚᱱ ᱵᱷᱤᱰᱤᱭᱳ ᱠᱚ ᱮᱦᱚᱵ ᱞᱮᱜᱮ᱾ ᱧᱮᱞᱮᱫ ᱠᱚᱣᱟ ᱪᱮᱫ ᱞᱮᱠᱟ ᱱᱩᱠᱩ ᱡᱟᱦᱟᱸ ᱜᱚᱜᱚ ᱦᱚᱲ ᱢᱮᱱᱟᱜ ᱠᱚᱣᱟ, ᱡᱟᱦᱟᱸᱭ ᱠᱚ ᱵᱚᱸᱜᱟ ᱛᱟᱞᱟ ᱞᱮᱱᱟ, ᱩᱱᱠᱩ ᱠᱚ ᱚᱰᱚᱠ ᱠᱟᱛᱮ ᱱᱚᱰᱮ ᱠᱚ ᱥᱟᱯᱷᱟᱭᱮᱫ ᱠᱚᱣᱟ᱾ ᱥᱟᱯᱷᱟ ᱠᱟᱛᱮ ᱱᱚᱰᱮ ᱟᱨ ᱢᱤᱫ ᱦᱚᱲ ᱢᱮᱱᱟᱭᱟ ᱱᱚᱰᱮ, ᱱᱩᱭ ᱦᱚᱸ ᱱᱟᱜ ᱮᱠᱪᱩᱭᱮᱞᱤ ᱠᱚ ᱞᱩᱜᱽᱲᱤ ᱠᱚ ᱵᱚᱫᱚᱞ ᱛᱟᱭᱟ ᱱᱩᱭᱟᱜ ᱫᱚ, ᱩᱱᱤ ᱤᱫᱤ ᱠᱮᱫᱮᱭᱟᱭ, ᱵᱟᱨᱭᱟ ᱢᱮᱱᱟᱜ ᱠᱤᱱᱟ᱾ ᱱᱩᱭ ᱦᱚᱸᱠᱚ ᱥᱟᱯᱷᱟᱭᱮᱭᱟ ᱱᱤᱛᱚᱜ ᱱᱟᱜ, ᱞᱩᱜᱽᱲᱤ ᱠᱚ ᱱᱟᱜ ᱛᱟᱭ ᱠᱚ ᱵᱚᱫᱚᱞᱟ᱾ ᱛᱚ ᱯᱮᱭᱟ ᱴᱳᱴᱟᱞ ᱢᱮᱱᱟᱜᱼᱟ᱾ ᱱᱩᱭ ᱫᱚ ᱜᱚᱜᱚ ᱦᱚᱲ ᱫᱚ ᱵᱟᱝ ᱠᱟᱱᱟ, ᱱᱩᱭ ᱫᱚ ᱵᱟᱵᱟ ᱦᱚᱲ ᱠᱟᱱᱟᱭ ᱮᱠᱪᱩᱭᱮᱞ ᱨᱮ᱾ ᱟᱯᱮ ᱯᱮ ᱧᱮᱞ ᱫᱟᱲᱮᱭᱟᱜ ᱠᱟᱱᱟ, ᱱᱩᱠᱩ ᱡᱟᱦᱟᱸ ᱠᱚ ᱵᱚᱸᱜᱟ ᱛᱟᱞᱟ ᱟᱠᱟᱱᱟ, ᱱᱩᱠᱩ ᱫᱚ 15 ᱥᱟᱞ ᱢᱟᱲᱟᱝ ᱠᱚ ᱵᱚᱸᱜᱟ ᱛᱟᱞᱟ ᱞᱮᱱᱟ, 15 ᱥᱟᱞ᱾ ᱛᱚ ᱱᱤᱛᱚᱝ ᱱᱩᱠᱩ ᱱᱚᱰᱮ ᱢᱮᱱᱟᱜ ᱠᱚᱣᱟ ᱟᱨ ᱱᱩᱠᱩ ᱛᱮᱦᱮᱧ ᱠᱚ ᱥᱟᱯᱷᱟ ᱥᱟᱹᱯᱷᱤᱭᱮᱫ ᱠᱚᱣᱟ᱾ ᱱᱩᱠᱩᱣᱟᱜ ᱵᱷᱟᱸᱰᱟᱱ ᱫᱚ ᱪᱟᱵᱟ ᱟᱠᱟᱱᱟ ᱮᱠᱪᱩᱭᱮᱞ ᱨᱮ᱾ ᱱᱩᱭ ᱫᱚ ᱮᱠᱪᱩᱭᱮᱞᱤ ᱦᱟᱹᱱᱤ ᱫᱚ ᱟᱡ ᱵᱟᱹᱦᱩ ᱠᱟᱱᱟᱭ, ᱱᱩᱭ ᱫᱚ ᱟᱡ ᱡᱟᱶᱟᱭ ᱠᱟᱱᱟᱭ, ᱱᱩᱠᱤᱱ ᱫᱚ ᱵᱩᱰᱷᱟᱹ ᱵᱩᱰᱷᱤ ᱠᱟᱱᱟ ᱠᱤᱱ᱾ ᱛᱚ ᱵᱩᱰᱷᱟᱹ ᱵᱩᱰᱷᱤᱭᱟᱜ ᱜᱚᱡ ᱦᱚᱲᱢᱚ ᱱᱚᱰᱮ ᱢᱮᱱᱟᱜᱼᱟ, ᱢᱟᱱᱮ ᱜᱚᱡ ᱯᱚᱨᱮ ᱦᱚᱸ ᱦᱚᱲᱢᱚ ᱥᱟᱶᱛᱮ ᱢᱮᱱᱟᱜᱼᱟ᱾ ᱧᱮᱞ ᱯᱮ, ᱡᱤᱣᱤ ᱦᱚᱸ ᱯᱟᱞᱮᱫ ᱪᱚᱴ ᱨᱮ ᱥᱟᱶᱛᱮ ᱢᱮᱱᱟᱜᱼᱟ᱾ ᱛᱚ ᱱᱚᱣᱟ ᱠᱚ ᱡᱤᱱᱤᱥ ᱧᱮᱞ ᱠᱟᱛᱮ, ᱭᱩ ᱱᱳ, ᱠᱟᱹᱴᱤᱡ ᱤᱭᱟᱹ ᱵᱩᱡᱷᱟᱹᱜ ᱠᱟᱱᱟ᱾ ᱛᱚ ᱪᱚᱞᱚ᱾ ᱱᱚᱣᱟ ᱡᱟᱦᱟᱸ ᱠᱟᱞᱪᱟᱨ ᱢᱮᱱᱟᱜᱼᱟ, ᱱᱚᱣᱟ ᱧᱩᱛᱩᱢ ᱫᱚ ᱦᱩᱭᱩᱜ ᱠᱟᱱᱟ ᱢᱟᱱᱤᱱᱮ᱾ ᱟᱨ ᱱᱚᱣᱟ ᱨᱮᱫᱚ ᱟᱯᱮ ᱨᱮᱱ ᱟᱭᱳ ᱵᱟᱵᱟ ᱛᱤᱱᱟᱹᱜ ᱯᱮ ᱫᱩᱞᱟᱹᱲ ᱟᱠᱚ ᱠᱟᱱᱟ, ᱚᱱᱟ ᱠᱚ ᱫᱮᱠᱷᱟᱣᱟ᱾ ᱟᱨ ᱚᱱᱟ ᱠᱷᱟᱹᱛᱤᱨ ᱱᱚᱣᱟ ᱠᱟᱞᱪᱟᱨ ᱠᱚ ᱯᱷᱚᱞᱳᱭᱟ᱾ ᱛᱚ ᱚᱱᱠᱟ ᱢᱮᱱᱟᱜᱼᱟ᱾ ᱟᱨ ᱱᱚᱣᱟ ᱫᱚ ᱠᱮᱵᱚᱞ ᱟᱨ ᱠᱮᱵᱚᱞ ᱠᱷᱟᱹᱞᱤ ᱴᱳᱨᱟᱡᱟ ᱴᱨᱟᱭᱤᱵᱽ, ᱴᱳᱨᱟᱡᱟᱱ ᱡᱟᱦᱟᱸ ᱮᱨᱤᱭᱟ ᱢᱮᱱᱟᱜᱼᱟ, ᱚᱸᱰᱮ ᱜᱮ ᱦᱩᱭᱩᱜᱼᱟ ᱤᱱᱰᱳᱱᱮᱥᱤᱭᱟ ᱨᱮ᱾ ᱟᱨ ᱱᱚᱰᱮ ᱧᱮᱞᱮᱫ ᱠᱚᱣᱟ ᱯᱮ, ᱱᱤᱛᱚᱜ ᱞᱩᱜᱽᱲᱤ ᱠᱚ ᱵᱚᱫᱚᱞᱮᱜᱼᱟ ᱮᱠᱪᱩᱭᱮᱞ ᱨᱮ, ᱱᱟᱣᱟ ᱞᱩᱜᱽᱲᱤ ᱠᱚ ᱦᱚᱨᱚᱜᱮ ᱞᱟᱹᱜᱤᱫ ᱚᱱᱠᱟ ᱜᱮ᱾ ᱩᱱᱠᱤᱱ ᱫᱚ ᱟᱭᱳ ᱵᱟᱵᱟ, ᱩᱱᱤ ᱫᱚ ᱢᱟᱨᱟᱝ ᱦᱚᱯᱚᱱ ᱠᱟᱱᱟᱭ ᱛᱟᱭ, ᱟᱨ ᱱᱩᱭ ᱫᱚ ᱦᱩᱰᱤᱧ ᱦᱚᱯᱚᱱ, ᱟᱨ ᱱᱩᱭ ᱫᱚ ᱟᱡᱤᱡ ᱚᱝᱠᱮᱞ ᱠᱟᱱᱟᱭ᱾ ᱛᱚ ᱱᱩᱠᱤᱱ ᱫᱚ ᱵᱟᱨᱭᱟ ᱦᱚᱯᱚᱱ ᱠᱟᱱᱟ ᱠᱤᱱ᱾ ᱛᱚ ᱟᱯᱮ ᱯᱮ ᱵᱷᱟᱹᱵᱤᱭᱟ ᱱᱩᱠᱩᱣᱟᱜ ᱦᱚᱲᱢᱚ ᱪᱮᱫᱟᱜ ᱵᱟᱭ, ᱢᱟᱱᱮ ᱥᱚ ᱠᱟᱱᱟ ᱭᱟ ᱪᱮᱫᱟᱜ ᱵᱟᱝ ᱤᱭᱟᱹᱜ ᱠᱟᱱᱟ? ᱛᱚ ᱢᱟᱲᱟᱝ ᱡᱚᱠᱷᱚᱱ ᱨᱟᱡᱟ ᱴᱟᱭᱤᱢ ᱛᱟᱦᱮᱸ ᱞᱮᱱᱟ, ᱩᱱ ᱡᱚᱠᱷᱚᱱ ᱮᱠᱪᱩᱭᱮᱞ ᱨᱮ ᱱᱚᱝᱠᱟ ᱜᱮ ᱦᱚᱲ ᱡᱟᱦᱟᱸ ᱨᱟᱡᱟ ᱟᱨ ᱢᱟᱨᱟᱝ ᱢᱟᱨᱟᱝ ᱡᱟᱦᱟᱸ ᱞᱟᱹᱲᱦᱟᱹᱭ ᱦᱚᱲ ᱠᱚ ᱛᱟᱦᱮᱸ ᱞᱮᱱᱟ ᱭᱟ ᱯᱷᱟᱭᱴᱟᱨ ᱠᱚᱠᱚ ᱛᱟᱦᱮᱸ ᱞᱮᱱᱟ, ᱩᱱᱠᱩᱣᱟᱜ ᱦᱚᱲᱢᱚ ᱡᱟᱭᱡᱩᱜᱽ ᱱᱚᱣᱟ ᱫᱷᱟᱹᱨᱛᱤ ᱨᱮ ᱛᱟᱦᱮᱱ ᱢᱟ, ᱚᱱᱟ ᱢᱮᱱᱛᱮ ᱤᱡᱤᱯᱴ ᱨᱮ ᱱᱚᱝᱠᱟ ᱠᱟᱞᱪᱟᱨ ᱠᱚ ᱯᱷᱚᱞᱳ ᱜᱮᱭᱟ᱾ ᱟᱨ ᱢᱟᱲᱟᱝ ᱠᱚ ᱯᱷᱚᱞᱳᱭ ᱛᱟᱦᱮᱸᱫ, ᱛᱚ ᱚᱸᱰᱮ ᱠᱤᱪᱷᱩ ᱨᱟᱡᱟ ᱟᱨ ᱨᱟᱱᱤ ᱠᱚᱣᱟᱜ ᱵᱚᱰᱤ ᱠᱚ ᱫᱚᱦᱚᱭ ᱛᱟᱦᱮᱸᱫ᱾ ᱛᱚ ᱚᱱᱟᱨᱮ ᱢᱤᱫᱴᱟᱝ ᱠᱮᱢᱤᱠᱮᱞ ᱢᱮᱱᱟᱜᱼᱟ, ᱡᱟᱦᱟᱸ ᱠᱚ ᱤᱭᱩᱡᱽ ᱛᱟᱦᱮᱸᱫ ᱟᱠᱚᱣᱟᱜ ᱵᱚᱰᱤ ᱨᱮ, ᱚᱱᱟ ᱦᱤᱥᱟᱹᱵ ᱛᱮ ᱚᱱᱟ ᱦᱚᱲᱢᱚ ᱵᱟᱭ ᱥᱮᱭᱟᱜ ᱛᱟᱦᱮᱸᱫ᱾ ᱛᱚ ᱱᱚᱰᱮ ᱦᱚᱸ ᱚᱱᱠᱟ ᱜᱮ ᱢᱤᱫᱴᱟᱝ ᱫᱟᱨᱮ ᱨᱮᱭᱟᱜ ᱥᱟᱠᱟᱢ ᱢᱮᱱᱟᱜᱼᱟ, ᱡᱟᱦᱟᱸ ᱫᱚ ᱱᱚᱰᱮ ᱠᱚ ᱤᱭᱩᱡᱟ᱾ ᱛᱚ ᱚᱱᱟ ᱛᱷᱨᱩ ᱛᱮ ᱱᱚᱣᱟ ᱦᱚᱲᱢᱚ ᱵᱟᱭ ᱥᱮᱭᱟᱜᱼᱟ᱾ ᱟᱨ ᱱᱚᱣᱟ ᱡᱟᱦᱟᱸ ᱛᱮᱦᱮᱧ ᱦᱟᱸᱜ ᱠᱚ ᱚᱰᱚᱠ ᱠᱮᱫ ᱠᱚᱣᱟ ᱱᱩᱠᱩ, ᱥᱮᱛᱟᱜ ᱠᱷᱚᱱ ᱫᱤᱱ 12 ᱵᱟᱡᱮ ᱵᱷᱤᱛᱟᱹᱨ ᱨᱮ ᱱᱩᱠᱩ ᱚᱰᱚᱠ ᱠᱟᱛᱮ ᱟᱨᱦᱚᱸ ᱵᱟᱭ ᱨᱩᱣᱟᱹᱲ ᱦᱩᱭᱩᱜᱼᱟ, ᱚᱱᱠᱟ ᱛᱟᱠᱚ ᱠᱟᱞᱪᱟᱨ ᱢᱮᱱᱟᱜᱼᱟ ᱟᱹᱱᱤᱡ᱾ Okay, thank you, thank you. ᱛᱚ ᱞᱟᱹᱭᱮᱜᱼᱟ, ᱚᱱᱟᱜᱤᱧ ᱠᱩᱞᱤᱭᱮ ᱠᱟᱱ ᱛᱟᱦᱮᱸᱫ, ᱠᱩᱥᱤ ᱢᱮᱱᱟᱢᱟ ᱪᱮ ᱵᱟᱝᱟ ᱟᱨ ᱫᱩᱥᱨᱟ ᱟᱢᱨᱮᱱ ᱯᱮᱨᱮᱱᱴᱥ ᱠᱚ ᱧᱮᱞ ᱠᱟᱛᱮ? ᱛᱚ ᱢᱮᱱᱮᱜᱼᱟ, ᱦᱳᱭ, ᱭᱮᱥ᱾ Sudah semua foto ya? ᱛᱩᱞ ᱤᱫᱤ ᱠᱮᱫᱮᱭᱟ, ᱛᱩᱞ ᱤᱫᱤ ᱠᱮᱫᱮᱭᱟ᱾ ᱯᱷᱟᱭᱱᱟᱞᱤ ᱱᱩᱭ ᱥᱤᱜᱟᱨᱮᱴ ᱠᱚ ᱮᱢ ᱦᱩᱭ ᱟᱠᱟᱫᱮᱭᱟ, ᱧᱮᱞᱮ ᱠᱟᱱᱟ ᱯᱮ᱾ ᱛᱚ ᱥᱤᱜᱟᱨᱮᱴ ᱧᱩᱭᱮᱫᱟᱭ ᱱᱤᱛᱚᱝ ᱟᱠᱚᱭᱤᱡ ᱵᱟᱵᱟ ᱦᱚᱲ᱾ ᱪᱚᱞᱚ᱾ ᱱᱚᱰᱮ ᱟᱯᱮ ᱯᱮ ᱩᱭᱦᱟᱹᱨᱟ ᱠᱤ ᱱᱩᱠᱩ ᱪᱮᱫᱟᱜ ᱱᱚᱝᱠᱟ ᱠᱚ ᱫᱚᱦᱚᱭᱮᱫ ᱠᱚᱣᱟ, ᱮᱠᱪᱩᱭᱮᱞᱤ ᱪᱮᱫᱟᱜ ᱱᱚᱝᱠᱟᱱ ᱦᱚᱲᱢᱚ ᱱᱚᱝᱠᱟ ᱠᱚ ᱫᱚᱦᱚᱭᱮᱫᱼᱟ? ᱛᱚ ᱢᱤᱫ ᱦᱚᱲ ᱜᱚᱡ ᱯᱚᱨᱮ ᱫᱩᱠ ᱟᱞᱚ ᱠᱚ ᱵᱩᱡᱷᱟᱹᱣ ᱢᱟ, ᱟᱠᱚ ᱟᱨ ᱫᱩᱥᱨᱟᱹ ᱠᱚ ᱧᱮᱞ ᱨᱩᱣᱟᱹᱲ ᱫᱟᱲᱮᱭᱟᱠᱚ ᱢᱟ, ᱟᱠᱚᱨᱮᱱ ᱟᱭᱳ ᱠᱚ, ᱵᱟᱵᱟ ᱠᱚ, ᱭᱟ ᱟᱠᱚᱨᱮᱱ ᱡᱟᱦᱟᱸ ᱜᱮ ᱯᱷᱮᱢᱤᱞᱤ ᱢᱮᱢᱵᱟᱨ ᱢᱮᱱᱟᱜ ᱠᱚᱣᱟ, ᱚᱱᱟ ᱠᱷᱟᱹᱛᱤᱨ ᱱᱚᱝᱠᱟ ᱠᱚ ᱫᱚᱦᱚ ᱠᱚᱣᱟ᱾ ᱟᱨ ᱡᱟᱦᱟᱸᱭ ᱜᱮ ᱦᱤᱡᱩᱜ ᱠᱟᱱ ᱫᱤᱱ ᱨᱮ ᱟᱠᱚᱨᱮᱱ ᱦᱤᱡᱩᱜ ᱠᱟᱱ ᱜᱤᱫᱽᱨᱟᱹ ᱦᱚᱸᱠᱚ ᱧᱮᱞ ᱫᱟᱲᱮᱭᱟᱠᱚ ᱢᱟ᱾ ᱟᱨ ᱱᱚᱝᱠᱟ ᱞᱩᱜᱽᱲᱤ ᱠᱚᱫᱚ 3 ᱥᱮᱨᱢᱟ ᱨᱮ ᱢᱤᱫ ᱫᱷᱟᱣ ᱠᱚ ᱵᱚᱫᱚᱞᱟ ᱵᱷᱟᱸᱰᱟᱱ ᱯᱚᱨᱮ᱾ ᱟᱨ ᱵᱷᱟᱸᱰᱟᱱ ᱟᱹᱣᱨᱤ ᱦᱩᱭᱩᱜ ᱫᱷᱟᱹᱵᱤᱡ ᱫᱚ ᱚᱲᱟᱜ ᱨᱮᱜᱮ ᱠᱚ ᱫᱚᱦᱚ ᱠᱚᱣᱟ ᱱᱩᱠᱩ ᱫᱚ᱾ ᱛᱚ ᱞᱩᱜᱽᱲᱤ ᱠᱚᱠᱚ ᱵᱚᱫᱚᱞ ᱠᱷᱟᱱ ᱭᱟ ᱱᱚᱝᱠᱟ ᱥᱮᱵᱟ ᱠᱚ ᱠᱷᱟᱱ ᱠᱚ, ᱡᱚᱢ ᱧᱩ ᱠᱚᱠᱚ ᱮᱢᱟ ᱠᱚ ᱠᱷᱟᱱ, ᱡᱟᱦᱟᱸ ᱞᱮᱠᱟ ᱵᱟᱧᱪᱟᱣ ᱡᱚᱠᱷᱟ ᱛᱟᱦᱮᱸ ᱞᱮᱱᱟ ᱚᱱᱠᱟ ᱠᱚ ᱮᱢᱟ ᱠᱚ ᱠᱷᱟᱱ, ᱡᱮ ᱥᱚᱨᱚᱜᱽᱯᱩᱨᱤ ᱠᱷᱚᱱ ᱟᱠᱚᱨᱮᱱ ᱡᱟᱦᱟᱸ ᱟᱭᱳ ᱵᱟᱵᱟ ᱢᱮᱱᱟᱜ ᱠᱚᱣᱟ ᱩᱱᱠᱩ, ᱱᱩᱠᱩᱨᱮᱱ ᱡᱟᱦᱟᱸ ᱥᱳᱞ ᱢᱮᱱᱟᱜᱼᱟ, ᱡᱟᱦᱟᱸ ᱟᱛᱢᱟ ᱢᱮᱱᱟᱜᱼᱟ, ᱩᱱᱠᱩ ᱱᱩᱠᱩ ᱪᱮᱛᱟᱱ ᱨᱮ ᱟᱥᱤᱨᱵᱟᱫᱽ ᱠᱚ ᱮᱢᱟ ᱠᱚᱣᱟ᱾ ᱟᱨ ᱡᱩᱫᱤ ᱱᱚᱝᱠᱟ ᱵᱟᱠᱚ ᱠᱟᱹᱢᱤᱭᱟ, ᱮᱱᱠᱷᱟᱱ ᱩᱱᱠᱩ ᱦᱮᱡ ᱠᱟᱛᱮ ᱱᱩᱠᱩ ᱟᱠᱚᱣᱟᱜ ᱡᱟᱦᱟᱸ ᱥᱳᱞ ᱢᱮᱱᱟᱜᱼᱟ, ᱡᱟᱦᱟᱸ ᱟᱛᱢᱟ ᱢᱮᱱᱟᱜᱼᱟ, ᱠᱚ ᱰᱤᱥᱴᱟᱨᱵ ᱠᱚᱣᱟ ᱟᱨ ᱵᱞᱮᱥᱤᱝ ᱵᱟᱠᱚ ᱧᱟᱢᱟ, ᱵᱞᱮᱥ ᱠᱚᱣᱟ ᱠᱚ ᱢᱮᱱᱛᱮ ᱠᱚ ᱞᱟᱹᱭᱟ᱾ ᱛᱚ ᱚᱱᱠᱟ ᱢᱮᱱᱟᱜᱼᱟ᱾ ᱟᱨ ᱱᱩᱠᱩᱣᱟᱜ ᱱᱚᱝᱠᱟ ᱛᱮᱦᱮᱧ ᱫᱷᱚᱨᱚ ᱱᱚᱝᱠᱟ ᱦᱩᱭᱩᱜ ᱠᱟᱱᱟ, ᱱᱚᱝᱠᱟ ᱥᱟᱯᱷᱟᱭᱮᱫᱼᱟ ᱠᱚ, ᱮᱱᱠᱷᱟᱱ ᱟᱠᱚᱨᱮᱱ ᱡᱟᱦᱟᱸ ᱯᱮᱲᱟ ᱢᱮᱱᱟᱜ ᱠᱚᱣᱟ ᱡᱚᱛᱚ ᱠᱚ ᱦᱤᱡᱩᱜᱼᱟ, ᱧᱮᱞ ᱠᱚᱣᱟ ᱠᱚ ᱢᱤᱫ ᱵᱟᱨ ᱥᱮᱨᱢᱟ, 3 ᱥᱮᱨᱢᱟ ᱨᱮ ᱢᱤᱫ ᱫᱷᱟᱣ ᱱᱚᱣᱟ ᱢᱟ ᱦᱩᱭᱩᱜᱼᱟ, 3 ᱥᱮᱨᱢᱟ ᱨᱮ ᱢᱤᱫ ᱫᱷᱟᱣ ᱠᱚ ᱧᱮᱞ ᱨᱩᱣᱟᱹᱲ ᱫᱟᱲᱮᱭᱟᱠᱚ ᱢᱟ᱾ 15 ᱵᱚᱨᱥᱚ, 20 ᱵᱚᱨᱥᱚ, 50 ᱵᱚᱨᱥᱚ ᱫᱷᱟᱹᱵᱤᱡ ᱦᱚᱸᱠᱚ ᱧᱮᱞ ᱨᱩᱣᱟᱹᱲ ᱠᱚᱣᱟ ᱱᱩᱠᱩ ᱚᱰᱚᱠ ᱠᱟᱛᱮ, ᱟᱨ ᱞᱩᱜᱽᱲᱤ ᱦᱚᱸᱠᱚ ᱵᱚᱫᱚᱞᱟ᱾ ᱟᱨ ᱚᱱᱟ ᱠᱷᱟᱹᱛᱤᱨ ᱠᱤ ᱱᱮᱠᱥᱴ ᱴᱟᱭᱤᱢ ᱟᱠᱚ ᱜᱚᱡ ᱯᱚᱨᱮ ᱦᱚᱸ ᱦᱚᱲ ᱠᱚ ᱧᱮᱞ ᱫᱟᱲᱮᱭᱟᱠᱚ ᱢᱟ᱾ ᱟᱨ ᱡᱟᱦᱟᱸᱭ ᱫᱷᱚᱨᱚ ᱯᱮᱲᱟ ᱠᱚ ᱵᱟᱠᱚ ᱦᱮᱡ ᱟᱠᱟᱱᱟ, ᱮᱱᱠᱷᱟᱱ ᱫᱚ ᱩᱱᱠᱩ ᱵᱷᱤᱰᱤᱭᱳ ᱠᱚᱞ ᱛᱮᱠᱚ ᱨᱚᱯᱚᱲ ᱦᱚᱪᱚ ᱠᱚᱣᱟ, ᱚᱱᱠᱟ ᱛᱟᱠᱚ ᱠᱟᱞᱪᱟᱨ ᱢᱮᱱᱟᱜᱼᱟ᱾ ᱛᱚ ᱢᱚᱴᱟᱢᱩᱴᱤ ᱱᱚᱣᱟ ᱵᱟᱲᱟᱭᱮᱱᱟ ᱠᱤ ᱱᱤᱡᱮᱨ ᱡᱟᱦᱟᱸ ᱯᱮᱲᱟ ᱭᱟ ᱱᱤᱡᱮ ᱡᱟᱦᱟᱸ ᱚᱲᱟᱜ ᱦᱚᱲ ᱢᱮᱱᱟᱜ ᱠᱚᱣᱟ, ᱟᱨ ᱫᱩᱥᱨᱟᱹ ᱵᱚᱱ ᱧᱮᱞ ᱨᱩᱣᱟᱹᱲ ᱫᱟᱲᱮᱭᱟᱠᱚ ᱢᱟ, ᱪᱮᱫ ᱞᱮᱠᱟ ᱟᱠᱚᱣᱟᱜ ᱦᱚᱲᱢᱚ, ᱭᱟ ᱟᱠᱚ ᱥᱟᱞᱟᱜ ᱠᱟᱹᱴᱤᱡ ᱜᱟᱱ ᱥᱚᱢᱚᱭ ᱵᱚᱱ ᱵᱤᱛᱟᱹᱣ ᱫᱟᱲᱮᱭᱟᱜ ᱢᱟ, ᱭᱟ ᱡᱚᱢ ᱧᱩ ᱵᱚᱱ ᱮᱢ ᱫᱟᱲᱮᱭᱟᱠᱚ ᱢᱟ, ᱜᱟᱞᱢᱟᱨᱟᱣ ᱫᱟᱲᱮᱭᱟᱠᱚ ᱢᱟ ᱵᱚᱱ, ᱚᱱᱟ ᱤᱫᱤ ᱠᱟᱛᱮ ᱜᱮ ᱱᱚᱣᱟ ᱡᱚᱛᱚ ᱠᱟᱞᱪᱟᱨ ᱫᱚ᱾ ᱱᱩᱠᱩᱣᱟᱜ ᱫᱷᱚᱨᱚ, ᱱᱩᱠᱩ ᱡᱟᱦᱟᱸ ᱴᱨᱟᱭᱵᱮᱞ ᱦᱚᱲ ᱠᱟᱛᱷᱟ ᱯᱮ ᱢᱮᱱᱟ, ᱱᱩᱠᱩᱣᱟᱜ ᱴᱨᱟᱭᱵᱮᱞ ᱧᱩᱛᱩᱢ ᱫᱚ ᱦᱩᱭᱩᱜ ᱠᱟᱱᱟ ᱴᱚᱨᱟᱡᱟᱱ ᱴᱨᱟᱭᱤᱵᱽ, ᱭᱟ ᱴᱚᱨᱟᱡᱟ ᱦᱚᱸᱯᱮ ᱢᱮᱱ ᱫᱟᱲᱮᱭᱟᱜᱼᱟ᱾ ᱴᱚᱨᱟᱡᱟ, ᱱᱚᱣᱟ ᱮᱨᱤᱭᱟ ᱧᱩᱛᱩᱢ ᱦᱚᱸ ᱴᱚᱨᱟᱡᱟ ᱠᱟᱱᱟ᱾ ᱟᱨ ᱯᱩᱨᱟᱹ ᱱᱚᱣᱟ ᱡᱟᱦᱟᱸ ᱮᱠᱪᱩᱭᱮᱞᱤ ᱨᱮ ᱮᱠᱪᱩᱭᱮᱞᱤ ᱤᱱᱰᱳᱱᱮᱥᱤᱭᱟ ᱢᱮᱱᱟᱜᱼᱟ, ᱚᱱᱟ ᱵᱷᱤᱛᱤᱨ ᱨᱮᱫᱚ ᱵᱟᱰᱟᱭ ᱜᱮᱭᱟ ᱯᱮ ᱡᱚᱛᱚ ᱠᱷᱚᱱ ᱞᱟᱨᱡᱮᱥᱴ ᱯᱚᱯᱩᱞᱮᱥᱚᱱ ᱫᱚ ᱣᱟᱨᱞᱰ ᱣᱟᱭᱤᱡ ᱨᱮ ᱢᱩᱥᱞᱤᱢ ᱜᱮ ᱡᱟᱹᱥᱛᱤ ᱱᱚᱰᱮ ᱢᱮᱱᱟᱜ ᱠᱚᱣᱟ᱾ ᱢᱮᱱᱠᱷᱟᱱ ᱴᱳᱨᱟᱡᱟ ᱵᱷᱤᱛᱤᱨ ᱨᱮᱫᱚ ᱮᱠᱪᱩᱭᱮᱞᱤ ᱨᱮ ᱠᱷᱨᱤᱥᱴᱤᱭᱟᱱ ᱡᱟᱹᱥᱛᱤ ᱢᱮᱱᱟᱜ ᱠᱚᱣᱟ᱾ 16 ᱥᱮᱧᱪᱩᱨᱤ ᱢᱟᱲᱟᱝ ᱨᱮᱫᱚ ᱱᱩᱠᱩ ᱫᱚ ᱮᱠᱪᱩᱭᱮᱞᱤ ᱨᱮ ᱟᱠᱚᱣᱟᱜ ᱴᱨᱟᱭᱵᱮᱞ ᱡᱟᱦᱟᱸ ᱫᱟᱨᱮ ᱨᱮ ᱯᱟᱹᱛᱭᱟᱹᱣ ᱫᱚᱦᱚ ᱛᱟᱦᱮᱸ ᱞᱮᱱᱟ, ᱱᱮᱪᱟᱨ ᱨᱮ ᱵᱤᱞᱤᱵᱷ ᱛᱟᱦᱮᱸ ᱞᱮᱱᱟ, ᱟᱨ ᱡᱟᱦᱟᱸ ᱞᱮᱠᱟ ᱟᱵᱚ ᱱᱤᱛᱚᱝ ᱱᱮᱪᱟᱨ ᱵᱚᱱ ᱯᱷᱚᱞᱳᱭᱮᱫᱼᱟ ᱚᱱᱠᱟ ᱜᱮ᱾ ᱢᱮᱱᱠᱷᱟᱱ 16 ᱥᱮᱧᱪᱩᱨᱤ ᱯᱚᱨᱮ ᱩᱱ ᱡᱚᱠᱷᱚᱱ ᱟᱠᱚ ᱡᱟᱦᱟᱸ ᱧᱩᱛᱩᱢ ᱛᱟᱦᱮᱸ ᱞᱮᱱᱟ ᱚᱱᱟ ᱫᱚ ᱦᱩᱭᱩᱜ ᱠᱟᱱᱟ, ᱡᱟᱦᱟᱸ ᱨᱤᱞᱤᱡᱚᱱ ᱧᱩᱛᱩᱢ ᱠᱚ ᱫᱚᱦᱚ ᱞᱮᱫᱼᱟ ᱚᱱᱟ ᱫᱚ ᱦᱩᱭᱩᱜ ᱠᱟᱱᱟ ᱮᱱᱤᱢᱤᱡᱚᱢ, ᱚᱱᱠᱟ ᱧᱩᱛᱩᱢ ᱛᱟᱦᱮᱸ ᱞᱮᱱᱟ᱾ ᱛᱟᱯᱚᱨᱮ ᱢᱩᱥᱞᱤᱢ ᱦᱮᱡ ᱠᱟᱛᱮ ᱱᱩᱠᱩ ᱠᱚᱱᱵᱷᱟᱨᱴ ᱵᱟᱠᱷᱨᱟ ᱠᱚ ᱴᱨᱟᱭ ᱞᱮᱫᱼᱟ ᱢᱩᱥᱞᱤᱢ ᱛᱮ, ᱢᱮᱱᱠᱷᱟᱱ ᱠᱚ ᱢᱟᱱᱟ ᱠᱮᱫᱼᱟ ᱰᱟᱭᱨᱮᱠᱴᱞᱤ᱾ ᱛᱟᱯᱚᱨᱮ ᱠᱷᱨᱤᱥᱴᱤᱭᱟᱱ ᱠᱚ ᱦᱮᱡ ᱮᱱᱟ, ᱠᱷᱨᱤᱥᱴᱤᱭᱟᱱ ᱠᱚ ᱠᱚᱱᱵᱷᱟᱨᱴ ᱠᱮᱫ ᱠᱚᱣᱟ, ᱢᱮᱱᱠᱷᱟᱱ ᱡᱤᱱᱤᱥ ᱱᱚᱣᱟ ᱦᱩᱭᱮᱱᱟ ᱠᱤ ᱟᱠᱚᱣᱟᱜ ᱡᱟᱦᱟᱸ ᱥᱴᱤᱞ, ᱡᱟᱦᱟᱸ ᱠᱟᱞᱪᱟᱨ ᱢᱮᱱᱟᱜᱼᱟ, ᱡᱟᱦᱟᱸ ᱵᱚᱸᱜᱟ ᱵᱩᱨᱩ ᱢᱮᱱᱟᱜᱼᱟ, ᱡᱟᱦᱟᱸ ᱞᱮᱠᱟ ᱟᱠᱚ ᱤᱭᱟᱹ ᱢᱮᱱᱟᱜᱼᱟ, ᱚᱱᱟ ᱠᱚᱫᱚ ᱵᱟᱯᱞᱟ ᱵᱤᱦᱟᱹ ᱵᱷᱟᱸᱰᱟᱱ ᱠᱚᱫᱚ ᱚᱱᱠᱟ ᱛᱮᱜᱮ ᱥᱮᱱᱚᱜ ᱠᱟᱱᱟ᱾ ᱟᱨ ᱟᱠᱚᱨᱮᱱ ᱡᱟᱦᱟᱸ ᱥᱤᱠᱨᱮᱴ ᱮᱱᱤᱢᱮᱞ, ᱡᱟᱦᱟᱸ ᱞᱮᱠᱟ ᱯᱮ ᱧᱮᱞ ᱫᱟᱲᱮᱭᱟᱜᱼᱟ, ᱠᱟᱰᱟ ᱠᱚ ᱵᱚᱸᱜᱟ ᱠᱚᱣᱟ, ᱫᱟᱨᱮ ᱨᱮ ᱵᱤᱞᱤᱯ ᱠᱚ ᱫᱚᱦᱚᱭᱟ, ᱛᱚ ᱚᱱᱟ ᱫᱚ ᱢᱮᱱᱟᱜ ᱜᱮᱭᱟ, ᱵᱟᱴ ᱡᱟᱦᱟᱸ ᱠᱷᱨᱤᱥᱴᱤᱭᱟᱱ ᱫᱷᱚᱨᱚᱢ ᱠᱚ ᱟᱯᱱᱟᱨ ᱟᱠᱟᱫᱼᱟ ᱟᱨ ᱪᱟᱨᱪ ᱠᱚᱦᱚᱸ ᱠᱚ ᱥᱮᱱᱚᱜ ᱜᱮᱭᱟ, ᱢᱮᱱᱠᱷᱟᱱ ᱠᱟᱞᱪᱟᱨ ᱫᱚ ᱵᱟᱠᱚ ᱵᱚᱫᱚᱞ ᱟᱠᱟᱫᱼᱟ, ᱵᱟᱠᱚ ᱦᱤᱲᱤᱧ ᱟᱠᱟᱫᱼᱟ, ᱚᱱᱠᱟ ᱜᱮ ᱢᱮᱱᱟᱜᱼᱟ᱾ ᱛᱚ ᱟᱵᱚᱣᱟᱜ ᱥᱟᱱᱛᱟᱲ ᱨᱮᱦᱚᱸ ᱧᱮᱞ ᱠᱚᱣᱟ ᱯᱮ, ᱫᱷᱚᱨᱚ ᱫᱩᱢᱠᱟ ᱯᱮ ᱥᱮᱱᱚᱜᱼᱟ ᱭᱟ ᱟᱥᱟᱢ ᱯᱮ ᱥᱮᱱᱚᱜᱼᱟ, ᱚᱨᱩᱱᱟᱪᱚᱞ ᱯᱨᱚᱫᱮᱥ, ᱵᱟᱝᱞᱟᱫᱮᱥ, ᱚᱸᱰᱮ ᱠᱷᱨᱤᱥᱴᱤᱭᱟᱱ ᱫᱷᱚᱨᱚᱢ ᱠᱚ ᱯᱷᱚᱞᱳᱭᱮᱫᱼᱟ᱾ ᱢᱮᱱᱠᱷᱟᱱ ᱟᱹᱰᱤᱜᱟᱱ ᱡᱟᱭᱜᱟ ᱨᱮ ᱡᱟᱦᱟᱸ ᱞᱮᱠᱟ ᱫᱩᱢᱠᱟᱧ ᱥᱮᱱ ᱞᱮᱱᱟ, ᱠᱷᱟᱹᱞᱤ ᱪᱮᱧᱡᱽ ᱫᱚ ᱱᱚᱣᱟ ᱢᱮᱱᱟᱜᱼᱟ, ᱡᱟᱦᱟᱸ ᱞᱮᱠᱟ ᱟᱵᱚ ᱫᱟᱨᱮ ᱵᱚᱱ ᱵᱚᱸᱜᱟ ᱟᱜ ᱠᱟᱱᱟ, ᱢᱟᱨᱟᱝ ᱵᱩᱨᱩ ᱨᱮ ᱯᱟᱹᱛᱭᱟᱹᱣ ᱵᱚᱱ ᱫᱚᱦᱚᱭᱟ, ᱟᱠᱚ ᱦᱚᱸ ᱠᱷᱟᱹᱞᱤ ᱚᱱᱟ ᱡᱟᱭᱜᱟ ᱨᱮ ᱡᱟᱦᱟᱸ ᱪᱟᱨᱪ ᱠᱚ ᱥᱮᱱᱚᱜᱼᱟ, ᱪᱟᱨᱪ ᱨᱮ ᱵᱟᱯᱞᱟ ᱦᱩᱭᱩᱜᱼᱟ, ᱢᱮᱱᱠᱷᱟᱱ ᱴᱨᱟᱰᱤᱥᱚᱱᱟᱞ ᱣᱮ ᱛᱮ ᱦᱩᱭᱩᱜᱼᱟ᱾ ᱛᱚ ᱚᱱᱠᱟ ᱜᱮ ᱱᱚᱰᱮ ᱦᱚᱸ ᱢᱮᱱᱟᱜᱼᱟ᱾ ᱟᱨ ᱱᱚᱣᱟ ᱫᱚ ᱮᱨᱤᱭᱟ ᱫᱚ ᱥᱟᱣᱩᱛᱷ ᱥᱩᱞᱟᱣᱮᱥᱤ ᱦᱤᱡᱩᱜ ᱠᱟᱱᱟ, ᱡᱟᱦᱟᱸ ᱫᱚ ᱤᱱᱰᱳᱱᱮᱥᱤᱭᱟ ᱨᱮ ᱯᱟᱨᱴ ᱢᱮᱱᱟᱜᱼᱟ᱾ About the Manine, what is the meaning of Manine and why do this culture? So the Manene is something like the last phases of our traditions. Okay. Where after harvesting time, the rice, the coffee, and the cacao already done. So we have a chance, we have opportunities to have a look of the one that we love, that we loved, and we express the love again. Okay. So this is also the time for us in August, okay, especially to have a look on the one that we loved and express again the love. In Toraja, we can say true love is really real. Oh, true love. Yeah, true love is really real. Yes. So there is no time to cut us, to split us, okay, to see the one that we love. For example, the one right up there, it's a chance to see the parents again. Okay, okay. How many places here doing this thing? Follow this? In Toraja, it's commonly we are famous of banana, but especially in this region only, in north, more North Toraja. ᱟᱨ ᱱᱩᱭ ᱚᱱᱟᱜᱤᱧ ᱠᱩᱞᱤᱭᱮ ᱠᱟᱱ ᱛᱟᱦᱮᱸᱫ ᱪᱮᱫ ᱠᱷᱟᱹᱛᱤᱨ ᱚᱱᱠᱟ ᱠᱚ ᱠᱚᱨᱟᱣᱟ, ᱛᱚ ᱱᱩᱭ ᱞᱟᱹᱭ ᱠᱮᱜᱼᱟ ᱦᱩᱲᱩ ᱠᱚ ᱨᱟᱠᱟᱵ ᱯᱚᱨᱮ ᱟᱨ ᱫᱩᱥᱨᱟ ᱟᱠᱚ ᱡᱟᱦᱟᱸ ᱜᱚᱜᱚ ᱠᱚ ᱡᱟᱦᱟᱸ ᱞᱮᱠᱟᱧ ᱞᱟᱹᱭᱟᱫ ᱯᱮ ᱩᱱᱠᱩ ᱠᱚ ᱧᱮᱞ ᱠᱚᱣᱟ᱾ ᱱᱮᱠᱥᱴ ᱵᱷᱤᱰᱤᱭᱳ ᱨᱮ ᱱᱟᱦᱟᱜ ᱵᱷᱟᱸᱰᱟᱱ ᱤᱧ ᱫᱮᱠᱷᱟᱣ ᱟᱯᱮᱭᱟ ᱱᱟᱦᱟᱜ ᱪᱮᱫ ᱞᱮᱠᱟ ᱠᱚ ᱵᱷᱟᱸᱰᱟᱱᱚᱜᱼᱟ, ᱟᱨ ᱛᱟᱯᱚᱨᱮ ᱵᱷᱤᱰᱤᱭᱳ ᱨᱮᱫᱚ ᱱᱟᱦᱟᱜ ᱤᱧ ᱫᱮᱠᱷᱟᱣ ᱟᱯᱮᱭᱟ ᱫᱷᱤᱨᱤ ᱨᱮ ᱪᱮᱫ ᱞᱮᱠᱟ ᱠᱚ ᱫᱚᱦᱚ ᱠᱚᱣᱟ᱾ ᱱᱚᱣᱟ ᱵᱷᱤᱰᱤᱭᱳ ᱵᱟᱠᱷᱨᱟ ᱫᱚ ᱱᱤᱱᱟᱹᱜ ᱜᱮ᱾ ᱱᱚᱣᱟ ᱵᱷᱤᱰᱤᱭᱳ ᱫᱚ ᱱᱚᱰᱮ ᱜᱤᱧ ᱮᱱᱰ ᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱱᱚᱝᱠᱟ ᱜᱮ ᱱᱟᱣᱟ ᱱᱟᱣᱟ ᱠᱟᱞᱪᱟᱨ ᱧᱮᱞ ᱵᱟᱠᱷᱨᱟ ᱤᱧ ᱢᱳᱴᱤᱵᱷᱮᱴ ᱤᱧ ᱯᱮ, ᱛᱟᱠᱤ ᱵᱮᱥ ᱵᱮᱥ ᱡᱟᱭᱜᱟ ᱥᱮᱱ ᱠᱟᱛᱮ ᱟᱯᱮᱧ ᱩᱫᱩᱜ ᱫᱟᱲᱮᱭᱟᱯᱮ ᱢᱟ᱾ ᱛᱚ ᱪᱚᱞᱚ, ᱵᱟᱭ ᱵᱟᱭ, ᱧᱟᱯᱟᱢ ᱟᱵᱚᱱ ᱵᱷᱟᱸᱰᱟᱱ ᱚᱲᱟᱜ ᱨᱮ᱾